ᱥᱟᱱᱟᱢ ᱜᱟᱛᱮ ᱠᱚ ᱥᱟᱹᱜᱩᱱ ᱫᱟᱨᱟᱢ᱾ ᱛᱤᱦᱤᱧ ᱟᱨ ᱢᱤᱫᱴᱮᱱ ᱱᱟᱣᱟ ᱵᱷᱤᱰᱤᱭᱳ ᱛᱤᱧ ᱥᱮᱴᱮᱨᱮᱱᱟ᱾ ᱱᱚᱣᱟ ᱵᱷᱤᱰᱤᱭᱳ ᱛᱟᱞᱟᱛᱮ ᱟᱵᱚ ᱵᱚᱱ ᱪᱮᱫᱟ ᱡᱮ ᱚᱞ ᱪᱤᱠᱤ ᱟᱠᱷᱚᱨ ᱫᱚ ᱮᱴᱟᱜ ᱯᱟᱹᱨᱥᱤ ᱨᱮᱭᱟᱜ ᱪᱤᱠᱤ ᱠᱚ ᱥᱟᱞᱟᱜ ᱚᱠᱟ ᱞᱮᱠᱟ ᱢᱮᱱᱟᱜᱼᱟ, ᱚᱱᱟ ᱵᱚᱱ ᱧᱮᱞᱟ᱾ ᱱᱚᱣᱟ ᱫᱟᱨᱟᱭ ᱛᱮ ᱟᱵᱚ ᱟᱹᱰᱤ ᱟᱞᱜᱟᱛᱮ ᱟᱹᱲᱟᱹ ᱠᱚᱵᱚᱱ ᱛᱮᱭᱟᱨ ᱫᱟᱲᱮᱭᱟᱜᱼᱟ᱾ ᱚᱞ ᱪᱤᱠᱤ ᱟᱠᱷᱚᱨ ᱛᱮ ᱚᱞ ᱨᱮ ᱜᱚᱲᱚ ᱦᱚᱸᱵᱚᱱ ᱧᱟᱢᱟ᱾ ᱛᱚᱵᱮ ᱵᱚᱱ ᱧᱮᱞ ᱞᱮᱜᱮ, ᱟᱫᱚ ᱵᱟᱝ ᱵᱤᱞᱚᱢ ᱠᱟᱛᱮᱫ᱾ ᱱᱚᱰᱮ ᱧᱮᱞ ᱫᱟᱵᱚᱱ ᱡᱮ ᱵᱟᱝᱞᱟ ᱪᱤᱠᱤ ᱟᱨ ᱤᱝᱨᱮᱡᱤ ᱪᱤᱠᱤ ᱥᱟᱞᱟᱜ ᱚᱞ ᱪᱤᱠᱤ ᱟᱠᱷᱚᱨ᱾ ᱵᱟᱝᱞᱟ ᱪᱤᱠᱤ ᱨᱮᱱᱟᱜ ᱠᱚ ᱠᱷᱚᱱ ᱪᱚᱱᱫᱚ ᱵᱤᱸᱫᱩ ᱦᱟᱹᱵᱤᱡ ᱡᱷᱚᱛᱚ ᱪᱤᱠᱤ ᱜᱮ ᱚᱞ ᱟᱠᱟᱱᱟ᱾ ᱚᱱᱟ ᱪᱤᱠᱤ ᱞᱟᱛᱟᱨ ᱨᱮ ᱤᱝᱨᱮᱡᱤ ᱪᱤᱠᱤ ᱚᱠᱟ ᱞᱮᱠᱟ ᱢᱮᱱᱟᱜᱼᱟ, ᱚᱱᱟ ᱥᱟᱶᱛᱮ ᱚᱞ ᱪᱤᱠᱤ ᱟᱠᱷᱚᱨ ᱦᱚᱸ ᱚᱠᱟ ᱞᱮᱠᱟ ᱢᱮᱱᱟᱜᱼᱟ, ᱚᱱᱟ ᱵᱚᱱ ᱧᱮᱞ ᱧᱟᱢᱮᱫ ᱜᱮᱭᱟ ᱱᱚᱣᱟ ᱵᱷᱤᱰᱤᱭᱳ ᱛᱟᱞᱟᱛᱮ᱾ ᱛᱚᱵᱮ ᱵᱚᱱ ᱧᱮᱞ ᱞᱮᱜᱮ ᱯᱳᱭᱞᱳ ᱠᱷᱚᱱ, ᱡᱮᱢᱚᱱ ᱠᱚ, ᱠᱷᱚ, ᱜᱚ᱾ ᱡᱟᱦᱟᱸ ᱞᱮᱠᱟ ᱠᱚ ᱫᱚ ᱚᱞ ᱪᱤᱠᱤ ᱛᱮ ᱟᱸᱠ, ᱠᱷᱚ ᱫᱚ ᱵᱟᱨᱭᱟ ᱚᱞ ᱪᱤᱠᱤ ᱢᱮᱥᱟ ᱠᱟᱛᱮ ᱠᱷᱚ ᱦᱩᱭᱩᱜᱼᱟ᱾ ᱜᱷᱚ ᱦᱚᱸ ᱵᱟᱨᱭᱟ ᱚᱞ ᱪᱤᱠᱤ ᱢᱮᱥᱟ ᱠᱟᱛᱮ ᱜᱷᱚ᱾ ᱱᱚᱝᱠᱟ ᱠᱤᱪᱷᱩ ᱪᱤᱠᱤ ᱢᱮᱱᱟᱜᱼᱟ, ᱡᱟᱦᱟᱸ ᱫᱚ ᱵᱟᱨᱭᱟ ᱚᱞ ᱪᱤᱠᱤ ᱢᱮᱥᱟ ᱠᱟᱛᱮ ᱚᱱᱟ ᱢᱤᱫᱴᱮᱱ ᱪᱤᱠᱤ ᱛᱮᱭᱟᱨᱚᱜ ᱠᱟᱱᱟ᱾ ᱡᱟᱦᱟᱸ ᱞᱮᱠᱟ ᱜᱷᱚ, ᱠᱷᱚ, ᱪᱚ, ᱪᱚ ᱫᱚ ᱵᱟᱝ, ᱪᱷᱚ, ᱡᱷᱚ, ᱰᱚ, ᱰᱚ ᱫᱚ ᱵᱟᱝ ᱠᱟᱱᱟ, ᱫᱚ ᱰᱷᱚ ᱠᱟᱱᱟ, ᱰᱷᱚ, ᱛᱷᱚ, ᱫᱷᱚ, ᱯᱷᱚ, ᱵᱷᱚ, ᱰᱷᱤᱥᱤᱱ ᱰᱚᱲᱚ᱾ ᱱᱚᱝᱠᱟ ᱜᱮ ᱡᱟᱦᱟᱸ ᱪᱤᱠᱤ ᱠᱚ ᱢᱮᱱᱟᱜᱼᱟ, ᱡᱟᱦᱟᱸ ᱫᱚ ᱵᱟᱨᱭᱟ ᱪᱤᱠᱤ ᱢᱮᱥᱟ ᱠᱟᱛᱮᱫ, ᱵᱟᱨᱭᱟ ᱚᱞ ᱪᱤᱠᱤ ᱢᱮᱥᱟ ᱠᱟᱛᱮᱫ ᱢᱤᱫᱴᱮᱱ ᱵᱟᱝᱞᱟ ᱪᱤᱠᱤ ᱛᱮᱭᱟᱨᱚᱜ ᱠᱟᱱᱟ, ᱢᱟᱱᱮ ᱵᱟᱝᱞᱟ ᱪᱤᱠᱤ ᱨᱮᱱᱟᱜ ᱵᱟᱨᱟᱵᱟᱨᱤ ᱛᱮᱭᱟᱨᱚᱜ ᱠᱟᱱᱟ᱾ ᱚᱱᱟ ᱫᱚ ᱡᱮᱢᱚᱱ ᱠᱷᱚ ᱠᱷᱟᱡ ᱟᱠ ᱟᱨ ᱳᱦ, ᱚᱱᱟᱠᱤᱱ ᱵᱟᱨᱭᱟ ᱢᱮᱥᱟ ᱠᱟᱛᱮ ᱠᱷᱚ᱾ ᱜᱷᱚ ᱫᱚ ᱚᱜ ᱟᱨ ᱳᱦ ᱢᱮᱥᱟ ᱠᱟᱛᱮ᱾ ᱪᱷᱚ ᱦᱚᱸ ᱩᱪ ᱟᱨ ᱳᱦ ᱢᱮᱥᱟ ᱠᱟᱛᱮ᱾ ᱡᱷᱚ ᱫᱚ ᱟᱡ ᱟᱨ ᱳᱦ ᱢᱮᱥᱟ ᱠᱟᱛᱮ᱾ ᱰᱷᱚ ᱫᱚ ᱮᱰ ᱟᱨ ᱳᱦ ᱢᱮᱥᱟ ᱠᱟᱛᱮ᱾ ᱛᱷᱚ ᱫᱚ ᱚᱛ ᱟᱨ ᱳᱦ ᱢᱮᱥᱟ ᱠᱟᱛᱮ᱾ ᱫᱷᱚ ᱫᱚ ᱩᱫ ᱟᱨ ᱳᱦ ᱢᱮᱥᱟ ᱠᱟᱛᱮ᱾ ᱯᱷᱚ ᱫᱚ ᱮᱯ ᱟᱨ ᱳᱦ ᱢᱮᱥᱟ ᱠᱟᱛᱮ ᱯᱷᱚ᱾ ᱵᱷᱚ ᱫᱚ ᱳᱵ ᱟᱨ ᱳᱦ ᱢᱮᱥᱟ ᱠᱟᱛᱮ ᱵᱷᱚ᱾ ᱟᱨ ᱛᱟᱞᱵᱮ ᱥᱚ, ᱢᱚᱫᱽᱫᱷᱚᱱᱚ ᱥᱚ ᱟᱨ ᱫᱚᱱᱛᱚ ᱥᱚ ᱡᱟᱦᱟᱸ ᱢᱮᱱᱟᱜᱼᱟ, ᱱᱚᱣᱟ ᱠᱚᱫᱚ ᱡᱷᱚᱛᱚ ᱜᱮ ᱤᱥ ᱵᱮᱵᱚᱦᱟᱨᱚᱜ ᱠᱟᱱᱟ᱾ ᱱᱚᱝᱠᱟ ᱜᱮ ᱟᱵᱚ ᱥᱟᱱᱟᱢ ᱚᱞᱪᱤᱠᱤ ᱜᱮ ᱵᱟᱝᱞᱟ ᱟᱠᱷᱚᱨ ᱨᱮᱱᱟᱜ ᱡᱟᱦᱟᱸ ᱪᱤᱠᱤ ᱠᱚ ᱢᱮᱱᱟᱜᱼᱟ, ᱚᱱᱟ ᱵᱟᱨᱟᱵᱟᱨᱤ ᱵᱚᱱ ᱧᱮᱞ ᱠᱮᱫᱟ᱾ ᱥᱟᱶᱛᱮ ᱤᱝᱨᱮᱡᱤ ᱨᱮᱱᱟᱜ ᱪᱤᱠᱤ ᱦᱚᱸ ᱵᱚᱱ ᱧᱮᱞ ᱠᱮᱫᱟ᱾ ᱮᱸᱰᱮᱠᱷᱟᱱ ᱵᱚᱱ ᱵᱩᱡᱷᱟᱹᱣ ᱫᱟᱲᱮᱭᱟᱫᱟ ᱡᱮ ᱡᱟᱦᱟᱸ ᱞᱮᱠᱟ ᱡᱟᱦᱟᱱ ᱟᱹᱲᱟᱹ ᱜᱮ ᱵᱚᱱ ᱛᱮᱭᱟᱨᱟ, ᱩᱱ ᱚᱠᱟ ᱞᱮᱠᱟ ᱚᱞᱪᱤᱠᱤ ᱨᱮᱱᱟᱜ ᱪᱤᱠᱤ ᱠᱚ ᱵᱚᱱ ᱵᱮᱵᱚᱦᱟᱨᱟ ᱟᱨ ᱚᱱᱟ ᱟᱹᱲᱟᱹ ᱵᱚᱱ ᱜᱟᱵᱟᱱᱟ, ᱚᱱᱟ ᱫᱚᱵᱚᱱ ᱵᱩᱡᱷᱟᱹᱣ ᱧᱟᱢ ᱠᱮᱫᱟ᱾ ᱚᱱᱟ ᱪᱤᱠᱤ ᱡᱚᱠᱷᱟ, ᱤᱝᱨᱮᱡᱤ ᱪᱤᱠᱤ ᱡᱚᱠᱷᱟ ᱚᱞᱪᱤᱠᱤ, ᱵᱟᱝᱞᱟ ᱪᱤᱠᱤ ᱡᱚᱠᱷᱟ ᱚᱞᱪᱤᱠᱤ᱾ ᱱᱚᱰᱮ ᱯᱳᱭᱞᱳ ᱠᱷᱚᱱ ᱵᱚᱱ ᱧᱮᱞ ᱠᱮᱫᱟ ᱟᱨ ᱢᱩᱪᱟᱹᱫ ᱫᱷᱟᱹᱵᱤᱡ ᱚᱱᱟ ᱟᱵᱚ ᱵᱚᱱ ᱟᱹᱭᱠᱟᱹᱣ, ᱟᱸᱜᱚᱪ ᱧᱟᱢ ᱠᱮᱫᱟ ᱡᱮ ᱚᱠᱟ ᱪᱤᱠᱤ ᱠᱚᱫᱚ ᱚᱠᱟ ᱞᱮᱠᱟ ᱢᱮᱱᱟᱜᱼᱟ ᱢᱮᱱᱛᱮ᱾ ᱠᱚ ᱠᱷᱚᱱ ᱵᱚᱱ ᱧᱮᱞᱟ ᱮᱦᱚᱵ ᱠᱟᱛᱮᱫ ᱡᱚᱛᱚ ᱪᱤᱠᱤ ᱚᱠᱟ ᱞᱮᱠᱟ ᱢᱮᱱᱟᱜᱼᱟ ᱢᱮᱱᱛᱮ᱾ ᱛᱟᱦᱚᱞᱮ ᱵᱚᱱ ᱵᱟᱰᱟᱭ ᱧᱟᱢ ᱫᱟᱲᱮᱭᱟᱜ ᱠᱟᱱᱟ ᱡᱮ ᱚᱞ ᱪᱤᱠᱤ, ᱤᱝᱨᱮᱡᱤ ᱪᱤᱠᱤ ᱵᱟᱨᱟᱵᱟᱨᱤ ᱚᱠᱟᱴᱟᱜ ᱪᱤᱠᱤ ᱥᱮ ᱵᱟᱝᱞᱟ ᱪᱤᱠᱤ ᱚᱠᱟᱴᱟᱜ, ᱮᱸᱰᱮᱠᱷᱟᱱ ᱟᱵᱚ ᱫᱚ ᱡᱟᱦᱟᱱ ᱟᱹᱲᱟᱹ ᱚᱞ ᱨᱮ ᱟᱹᱰᱤ ᱥᱚᱞᱦᱮ ᱛᱮ ᱥᱮ ᱟᱹᱰᱤ ᱟᱞᱜᱟ ᱛᱮ ᱵᱚᱱ ᱚᱞ ᱫᱟᱲᱮᱭᱟᱜᱼᱟ᱾ ᱢᱟ ᱛᱚᱵᱮ ᱱᱚᱣᱟ ᱠᱚ ᱟᱹᱰᱤ ᱢᱚᱡᱽ ᱛᱮ ᱱᱟᱯᱟᱭ ᱛᱮ ᱧᱮᱞ ᱛᱟᱵᱚᱱ ᱯᱮ ᱟᱨ ᱧᱮᱞ ᱠᱟᱛᱮᱫ ᱵᱚ ᱥᱮᱬᱟ ᱨᱮᱱᱟᱜ ᱵᱚᱱ ᱠᱩᱨᱩᱢᱩᱴᱩᱭ ᱢᱟ᱾ ᱤᱧ ᱟᱥᱚᱜᱼᱟ ᱡᱮ ᱵᱟᱝᱢᱟ ᱥᱟᱱᱟᱢ ᱠᱚ ᱵᱩᱡᱷᱟᱹᱣ ᱫᱟᱲᱮ ᱠᱟᱣᱫᱟ ᱯᱮ ᱟᱨ ᱪᱤᱠᱤ ᱠᱚ ᱱᱟᱯᱟᱭ ᱥᱟᱺᱦᱤᱡ ᱡᱟᱦᱟᱱ ᱟᱹᱲᱟᱹ ᱠᱚ ᱜᱟᱵᱟᱱ ᱨᱮ ᱜᱚᱲᱚ ᱦᱚᱸᱯᱮ ᱧᱟᱢᱟ, ᱪᱮᱫ ᱟᱱᱟᱴ ᱮᱴᱠᱮᱴᱚᱬᱮ ᱦᱚᱸ ᱵᱟᱝ ᱦᱩᱭᱩᱜᱼᱟ ᱢᱮᱱᱛᱮᱧ ᱟᱥᱚᱜᱼᱟ᱾ ᱢᱟ ᱛᱚᱵᱮ ᱥᱟᱱᱟᱢ ᱠᱚ ᱡᱚᱦᱟᱨ᱾